ᱥᱮᱨᱢᱟ ᱢᱮᱱᱛᱮ ᱵᱚ ᱵᱟᱲᱟᱭ ᱞᱮᱜᱼᱟ ᱡᱟᱱᱩᱣᱟᱨᱤ 1 ᱛᱟᱹᱨᱤᱠᱷ᱾ ᱛᱚ ᱢᱟᱱᱟᱜ ᱠᱟᱱ ᱜᱮᱭᱟ ᱛᱟᱦᱮᱸᱫ ᱱᱚᱝᱠᱟ ᱜᱮ, ᱚᱠᱟ ᱫᱚ ᱜᱟᱰᱟ ᱟᱲᱮ, ᱚᱠᱟ ᱫᱚ ᱰᱮᱢ ᱥᱮᱫ ᱨᱮ, ᱚᱠᱟ ᱫᱚ ᱚᱲᱟᱜ ᱠᱚᱨᱮ ᱦᱚᱸ ᱟᱫᱷᱟᱱ ᱠᱚᱫᱚ, ᱠᱤ ᱵᱟᱝ ᱢᱤᱫ ᱴᱷᱮᱱ ᱦᱚᱸ ᱡᱚᱢ ᱧᱩᱜ ᱠᱟᱱ ᱜᱮ ᱛᱟᱦᱮᱸᱫ᱾ ᱛᱚ ᱚᱱᱟ ᱠᱚ ᱮᱱ ᱨᱮᱦᱚᱸ ᱩᱭᱦᱟᱹᱨ ᱵᱟᱲᱟ ᱠᱟᱛᱮ ᱧᱮᱞ ᱮᱱᱟ ᱡᱮ ᱚᱱᱟ ᱫᱚ ᱟᱵᱚᱣᱟᱜ ᱫᱚ ᱵᱟᱝ ᱠᱟᱱᱟ᱾ ᱟᱨ 1 ᱛᱟᱹᱨᱤᱠᱷ ᱫᱤᱱ ᱫᱚ ᱟᱵᱚᱣᱟᱜ ᱟᱹᱫᱤᱵᱟᱹᱥᱤ ᱪᱮᱛᱟᱱ ᱨᱮ ᱢᱤᱫᱴᱤᱡ ᱟᱹᱰᱤ ᱢᱟᱨᱟᱝ ᱜᱷᱚᱴᱚᱱᱟ ᱦᱩᱭ ᱞᱮᱱᱟ, ᱚᱱᱟ ᱦᱚᱸ ᱵᱟᱝ ᱵᱟᱲᱟᱭ ᱞᱮᱱᱟ ᱛᱟᱦᱮᱸᱫ᱾ ᱛᱚ ᱱᱤᱛᱚᱜ ᱫᱚ ᱵᱟᱲᱟᱭ ᱧᱟᱢ ᱠᱟᱛᱮ ᱚᱱᱟ ᱤᱫᱤ ᱛᱮ ᱟᱞᱮ ᱢᱤᱫᱴᱟᱝ ᱞᱮ ᱜᱟᱯᱟᱞᱢᱟᱨᱟᱣ ᱜᱮᱭᱟ᱾ ᱟᱨ ᱛᱮᱦᱮᱧᱟᱜ ᱫᱤᱱ ᱫᱚ ᱟᱵᱚᱣᱟᱜ ᱯᱨᱚᱛᱷᱚᱢ ᱱᱟᱣᱟ ᱥᱮᱨᱢᱟ ᱠᱟᱱᱟ᱾ ᱟᱨ ᱛᱮᱦᱮᱧ ᱢᱩᱞᱩᱜ ᱮᱱᱟᱭ ᱢᱟᱜᱽ ᱵᱚᱸᱜᱟ, ᱟᱨ ᱚᱱᱟᱜᱮ ᱱᱟᱣᱟ ᱥᱮᱨᱢᱟ ᱢᱮᱱᱛᱮ ᱞᱮ ᱩᱭᱦᱟᱹᱨ ᱠᱮᱜᱼᱟ᱾ ᱟᱨ ᱚᱱᱟ ᱤᱫᱤ ᱠᱟᱛᱮ ᱛᱮᱦᱮᱧ ᱟᱞᱮ ᱡᱚᱛᱚ ᱦᱚᱲ ᱡᱟᱣᱨᱟ ᱢᱤᱫ ᱮᱱᱟᱞᱮ ᱨᱮ, ᱟᱨ ᱥᱟᱶᱛᱮ ᱱᱮᱣᱛᱟ ᱯᱮᱲᱟ ᱠᱚᱦᱚᱸ ᱞᱮ ᱱᱮᱣᱛᱟ ᱠᱮᱫ ᱠᱚᱜᱮᱭᱟ, ᱡᱟᱦᱟᱸ ᱛᱤᱱᱟᱹᱜ ᱞᱮ ᱫᱟᱲᱮᱭᱟᱜ ᱠᱚᱣᱟ, ᱱᱮᱣᱛᱟ ᱠᱮᱫ ᱠᱚᱣᱟ᱾ ᱟᱨ ᱚᱱᱟᱜᱮ ᱡᱚᱛᱚ ᱠᱚᱜᱮ ᱵᱚ ᱥᱮᱴᱮᱨ ᱟᱠᱟᱱᱟ᱾ ᱱᱤᱱᱟᱹᱜ ᱢᱮᱱ ᱠᱟᱛᱮ ᱩᱫᱩᱜ ᱥᱚᱫᱚᱨᱟᱫ ᱵᱚᱱᱟ ᱡᱮ ᱛᱮᱦᱮᱧ ᱪᱮᱫ ᱞᱮᱠᱟ ᱱᱚᱰᱮ ᱡᱚᱛᱚ ᱦᱚᱲ ᱜᱟᱵᱮᱞ ᱟᱠᱟᱱᱟ, ᱢᱤᱫ ᱴᱷᱮᱱ ᱟᱠᱟᱱᱟ᱾ ᱛᱚ ᱮᱱᱠᱷᱟᱱ ᱟᱵᱚ ᱥᱚᱢᱟᱡᱽ ᱦᱤᱥᱟᱹᱵ ᱛᱮ ᱡᱩᱫᱤ ᱵᱚᱱ ᱧᱮᱞᱟ, ᱮᱱᱠᱷᱟᱱ ᱛᱮᱦᱮᱧ ᱟᱵᱚ ᱱᱟᱣᱟ ᱥᱮᱨᱢᱟ ᱞᱮᱠᱟ ᱵᱚᱱ ᱢᱟᱱᱟᱣᱮᱫᱼᱟ ᱱᱟᱦᱟᱜ᱾ ᱪᱮᱠᱟᱛᱮ ᱡᱩᱫᱤ ᱟᱵᱚ ᱮᱴᱟᱜ ᱥᱚᱢᱟᱡᱽ ᱦᱤᱥᱟᱹᱵ ᱵᱚᱱ ᱧᱮᱞᱟ, ᱡᱟᱦᱟᱸ ᱡᱮ ᱤᱝᱨᱮᱡᱤ ᱢᱟᱹᱦᱤᱛ ᱵᱚᱱ ᱢᱮᱱᱮᱜᱼᱟ, ᱚᱱᱟ ᱦᱤᱥᱟᱹᱵ ᱛᱮ ᱠᱷᱟᱱ ᱫᱚ ᱟᱵᱚ ᱡᱟᱱᱩᱣᱟᱨᱤ 1 ᱛᱟᱹᱨᱤᱠᱷ ᱡᱟᱦᱟᱸ ᱱᱟᱣᱟ ᱥᱟᱞ ᱵᱚᱱ ᱢᱟᱱᱟᱣᱮᱫᱼᱟ, ᱮᱱᱠᱷᱟᱱ ᱛᱚ ᱟᱵᱚ ᱥᱚᱢᱟᱡᱽ ᱞᱟᱹᱜᱤᱫ ᱛᱮ ᱡᱩᱫᱤ ᱵᱚᱱ ᱢᱮᱱᱟ, ᱮᱱᱠᱷᱟᱱ ᱦᱟᱱᱟ ᱥᱚᱢᱟᱡᱽ ᱦᱤᱥᱟᱹᱵ ᱛᱮᱢᱟ ᱟᱵᱚ ᱵᱟᱵᱚᱱ ᱪᱟᱞᱟᱣ ᱫᱟᱲᱮᱭᱟᱜ ᱠᱟᱱᱟ᱾ ᱪᱮᱠᱟᱛᱮ ᱟᱵᱚᱣᱟᱜ ᱨᱟᱭᱨᱤᱛ ᱡᱚᱛᱚᱣᱟᱜ ᱵᱷᱮᱜᱟᱨ ᱜᱮᱭᱟ᱾ ᱵᱚᱪᱷᱚᱨ ᱨᱮ 1 ᱛᱟᱹᱨᱤᱠᱷ ᱨᱮ ᱟᱵᱚ ᱢᱟᱲᱟᱝ ᱫᱚ ᱡᱟᱨᱣᱟ ᱠᱟᱛᱮ ᱦᱟᱱᱟ ᱱᱟᱰᱮ ᱵᱚᱱ ᱡᱚᱢ ᱵᱟᱲᱟᱭᱮᱫ ᱛᱟᱦᱮᱸᱫ ᱛᱚ, ᱟᱨ ᱟᱵᱚ ᱦᱚᱸ ᱵᱟᱵᱚ ᱴᱷᱤᱠᱟᱹ ᱧᱟᱢ ᱞᱮᱜᱼᱟ᱾ ᱱᱤᱛ ᱫᱚ ᱴᱷᱤᱠᱟᱹ ᱧᱟᱢ ᱠᱮᱜᱼᱟ ᱠᱚ ᱠᱚᱲᱟ ᱠᱚ, ᱡᱟᱨᱣᱟ ᱠᱟᱛᱮ ᱟᱨᱚ ᱢᱤᱫ ᱞᱮᱠᱟ ᱱᱤᱛ ᱫᱚ ᱢᱤᱫ ᱴᱷᱮᱱ ᱵᱚᱱ ᱡᱚᱢᱟ ᱛᱮᱦᱮᱧᱟᱜ ᱫᱤᱱ᱾ ᱱᱚᱣᱟ ᱫᱚ ᱴᱷᱟᱹᱣᱠᱟᱹᱭᱮᱱᱟ ᱯᱨᱚᱛᱤ ᱵᱚᱪᱷᱚᱨ ᱜᱮ᱾ ᱟᱞᱚ ᱵᱚ ᱦᱤᱲᱤᱧ ᱢᱟ, ᱱᱚᱣᱟ ᱫᱚ ᱩᱭᱦᱟᱹᱨ ᱫᱚᱦᱚ ᱠᱟᱜ ᱢᱟ᱾ ᱟᱨ ᱤᱧ ᱦᱚᱸ ᱩᱱᱟᱹᱜ ᱥᱮᱨᱢᱟᱧ ᱦᱩᱭᱮᱱᱟ, 2 ᱤᱥᱤ, ᱱᱮᱥ ᱢᱟᱜᱽ ᱤᱧ ᱵᱚᱸᱜᱟ ᱞᱮᱠᱷᱟᱱ 2 ᱤᱥᱤ 7 ᱥᱮᱨᱢᱟ᱾ ᱛᱤᱥ ᱨᱮᱦᱚᱸ ᱵᱟᱝ ᱱᱚᱝᱠᱟ ᱟᱠᱟᱱᱟ᱾ ᱟᱫᱚ ᱱᱤᱛ ᱫᱚ ᱟᱹᱰᱤ ᱨᱟᱹᱥᱠᱟᱹᱧ ᱵᱩᱡᱷᱟᱹᱣ ᱮᱱᱟ᱾ ᱟᱨᱦᱚᱸ ᱯᱟᱞᱮ ᱫᱚ 10 ᱵᱚᱪᱷᱚᱨ ᱜᱟᱱ ᱟᱨᱦᱚᱸ ᱡᱤᱣᱤ ᱨᱮᱜᱮᱧ ᱛᱟᱦᱮᱱᱟ᱾ ᱟᱨ ᱟᱠᱷᱲᱟ ᱫᱚ ᱱᱚᱝᱠᱟ ᱜᱮ ᱜᱚᱢᱮᱲ ᱜᱮ ᱛᱟᱦᱮᱱᱟ᱾ ᱦᱚᱸ, ᱱᱚᱰᱮ ᱜᱮ ᱤᱧ ᱫᱚᱧ ᱢᱩᱪᱟᱹᱫ ᱮᱫᱟ᱾ ᱛᱚ ᱠᱟᱛᱷᱟ ᱫᱚ ᱦᱩᱭᱩᱜ ᱠᱟᱱᱟ, ᱴᱟᱴᱠᱟ ᱫᱷᱟᱨᱟ ᱜᱮ ᱱᱮᱣᱛᱟ ᱢᱟᱞᱤᱧ ᱧᱟᱢ ᱠᱮᱜᱼᱟ, ᱛᱚ ᱦᱮᱡ ᱮᱱᱟᱞᱤᱧ᱾ ᱦᱮᱡ ᱥᱮᱴᱮᱨ ᱠᱟᱛᱮ ᱞᱤᱧ ᱧᱮᱞ ᱠᱮᱜᱼᱟ, ᱱᱚᱝᱠᱟᱱ ᱯᱨᱳᱜᱨᱟᱢ ᱞᱤᱧ ᱧᱮᱞ ᱠᱮᱜᱼᱟ ᱡᱮ ᱱᱚᱝᱠᱟ ᱫᱚ ᱚᱠᱟ ᱨᱮᱦᱚᱸ ᱵᱟᱹᱞᱤᱧ ᱧᱮᱞ ᱟᱠᱟᱜᱼᱟ᱾ ᱡᱟᱣ ᱵᱚᱞ ᱮᱱᱮᱡ ᱠᱚᱨᱮ, ᱥᱯᱳᱨᱴ ᱠᱚᱨᱮ ᱱᱚᱝᱠᱟ ᱫᱚ ᱦᱩᱭ ᱟᱠᱟᱱᱟ᱾ ᱛᱚ ᱛᱮᱦᱮᱧ ᱟᱵᱚ ᱟᱹᱫᱤᱢ ᱠᱚᱣᱟᱜ ᱵᱤᱨ ᱥᱚᱲᱮ ᱟᱨ ᱡᱟᱦᱟᱸ ᱢᱟᱜᱽ ᱢᱩᱞᱩᱜ ᱮᱛᱚᱦᱚᱵ ᱫᱤᱱ, ᱟᱵᱚᱣᱟᱜ ᱱᱟᱣᱟ ᱥᱮᱨᱢᱟ ᱞᱮᱠᱟᱱ ᱫᱤᱱ ᱨᱮ ᱛᱮᱦᱮᱧ ᱛᱩᱢᱫᱟᱜ ᱴᱟᱢᱟᱠ ᱵᱟᱡᱽ ᱵᱟᱡᱽᱱᱟ ᱟᱛᱮ ᱯᱮ ᱟᱹᱜᱩ ᱠᱮᱫ ᱞᱮᱭᱟ, ᱟᱹᱰᱤ ᱟᱹᱰᱤ ᱥᱟᱨᱦᱟᱣ᱾ ᱟᱨ ᱞᱤᱧ ᱢᱮᱱᱟ, ᱟᱵᱚᱣᱟᱜ ᱱᱚᱣᱟ ᱡᱩᱢᱤᱫ ᱫᱚ ᱱᱚᱝᱠᱟ ᱜᱮ ᱛᱟᱦᱮᱱ ᱢᱟ᱾ ᱟᱨ ᱱᱚᱰᱮ ᱠᱷᱚᱱ ᱟᱵᱚᱨᱮᱱ ᱫᱤᱥᱚᱢ ᱦᱚᱲ ᱠᱚᱵᱚ ᱞᱟᱹᱭ ᱟᱠᱚᱣᱟ, ᱵᱟᱝᱟ, ᱢᱟᱜᱽ ᱵᱚᱸᱜᱟ ᱢᱩᱞᱩᱜ ᱮᱦᱚᱵ ᱫᱤᱱ ᱫᱚ ᱟᱵᱚᱣᱟᱜ ᱟᱹᱫᱤᱵᱟᱹᱥᱤ ᱠᱚᱣᱟᱜ ᱢᱤᱫᱴᱟᱝ ᱱᱟᱣᱟ ᱥᱮᱨᱢᱟ ᱠᱟᱱᱟ ᱢᱮᱱᱛᱮ᱾ ᱟᱨ ᱰᱷᱮᱨ ᱵᱟᱝ ᱢᱮᱱ ᱠᱟᱛᱮ ᱱᱤᱱᱟᱹᱜ ᱨᱮᱜᱮ ᱟᱹᱞᱤᱧ ᱫᱚᱞᱤᱧ ᱢᱩᱪᱟᱹᱫᱮᱜᱼᱟ᱾ ହାର୍ଦ୍ଦିକ ଅଭିନନ୍ଦନ ଓ ଶୁଭେଚ୍ଛା। ଆଜି ମୋତେ ବହୁତ ଖୁସି ଲାଗୁଛି, ଯାହାକି ମୁଁ ଏହି ଅଞ୍ଚଳରେ ଶିକ୍ଷୟିତ୍ରୀ ଭାବରେ ରହି ଆପଣମାନଙ୍କର ମାନେ ନିମନ୍ତ୍ରଣରେ ଅତିଥି ହେଇପାରିଛି। ମୋର ଚାକିରି ପିରିୟଡ଼ ଭିତରେ ମୁଁ କେବେ ବି ଅତିଥି ଭାବରେ କାମ କରିନି, କିନ୍ତୁ ଯାହା ହଉ, ଆପଣମାନଙ୍କର ଦୟାରୁ ହଉ କି ଅନ୍ୟ କାରଣବଶତଃ ହଉ, ମୋତେ ଅତିଥି ଭାବରେ ଡାକିଥିବାରୁ ମୁଁ ନିଜକୁ ବହୁତ ଗର୍ବିତ ଆଉ ବହୁତ ଭଲ ଲାଗୁଛି ଯେ ଆପଣମାନଙ୍କ ଭିତରେ ଏତେ ପ୍ରକାର ମାନେ ୟୁନିଟି ରହିଛି ବା ଏକତା ବାନ୍ଧି ହୋଇ ରହିଛି ଯେ ଯୋଉପଟେ ଗଲେ ବି ମୁଁ ଦେଖୁଛି ଆପଣମାନଙ୍କର ହିଁ ବେଶୀ ଏକତା ରହିଛି। କିନ୍ତୁ ମୁଁ ଦେଖିଛି ଚାକିରି ପିରିୟଡ଼ରେ ଜେନେରାଲ ପିଲା କୁହନ୍ତୁ କି SEBC ପିଲା କୁହନ୍ତୁ, ST ପିଲା କୁହନ୍ତୁ, ଏମାନଙ୍କ ଭିତରେ ST ପିଲାମାନଙ୍କର ଯୋଉ ଏକତା ରହିଛି, ସେଥିପାଇଁ ମୁଁ ବହୁତ ଗର୍ବିତ। କିନ୍ତୁ ଜେନେରାଲ ଲୋକମାନେ କହନ୍ତି ଯେ ST ଲୋକମାନଙ୍କର କମ୍ ପଢ଼ା ଥିଲେ ବି ସେମାନେ ଚାକିରି ପାଇପାରୁଛନ୍ତି, କିନ୍ତୁ ଜେନେରାଲ ଲୋକମାନଙ୍କର ଚାକିରି ନାହିଁ, ଯେତେ ପାଠ ପଢ଼ିଲେ ବି ସେମାନଙ୍କର ଚାକିରି ନାହିଁ। କିନ୍ତୁ ମୁଁ ଏଇଟା ପ୍ରତ୍ୟେକ କ୍ଷେତ୍ରରେ ଯୋଉଠି ଶୁଣିଛି ଜେନେରାଲ ପିଲାମାନଙ୍କ ସାଙ୍ଗମାନଙ୍କ ପାଖରୁ, ତାଙ୍କୁ ମୁଁ ଠିକ ଭାବରେ ଜବାବ ଦେଇଛି ଯେ ନାଇଁ, ST ପିଲାମାନଙ୍କ ଭିତରେ ବି କମ୍ପିଟିସନ୍ ହେଇକି ସେମାନେ ଚାକିରି ପାଉଛନ୍ତି। ହେଲା, ଏଇଭଳିଆ ଯଦି ଆମମାନଙ୍କର ଏକତା ଥିବ, ତାହେଲେ ଆମମାନଙ୍କ ଭିତରେ ବି ଜଣେ ପ୍ରେସିଡେଣ୍ଟ, ସରି, ମାନେ ପ୍ରେସିଡେଣ୍ଟ ହେଇପାରିବ, ମନ୍ତ୍ରୀ ହେଇପାରିବ, ଡକ୍ଟର ବି ହେଇପାରିବ କି କଲେକ୍ଟର ବି ହେଇପାରିବ। ଯଦି ଆମମାନଙ୍କ ଭିତରେ ଏଇଭଳିଆ ୟୁନିଟି ଥିବ, ତାହେଲେ ଯାଇକି ଆମେ ବହୁତ ବାଟ ଆଗେଇ ପାରିବା। କିଏ କହିବ ଯେ ମୋ ପିଲା ପାଠ ପଢ଼ିବା ପାଇଁ ସକ୍ଷମ ନାହିଁ, କି ମୋର ସେତିକି ସମ୍ବଳ ନାହିଁ, ମୋ ପିଲା ଭଲ ପଢ଼ୁଛି ହେଲେ ମୋର ସମ୍ବଳ ନାହିଁ। କିନ୍ତୁ ଆମେମାନେ ଯଦି ତାର ପିଲାଟା ଭଲ ପଢ଼ୁଛି, ଆମେ ଯଦି ସାହାଯ୍ୟ କରିକି ତାକୁ ଆଗକୁ ମାନେ ପଢ଼ିବା ପାଇଁ ଉତ୍ସାହିତ କରିବା, ତାହେଲେ ଦିନେ ନା ଦିନେ ସେ ବଡ଼ ମଣିଷ ହୋଇ ଆମମାନଙ୍କର ମଧ୍ୟ ନାଁ ରଖିବ, ଆମ ଜାତିର ନାଁ ରଖିବ, ଆମ ଦେଶର ନାଁ ରଖିବ, ଆଉ ଆମ ବଂଶର ମଧ୍ୟ ନାଁ ରଖିବ। ତେଣୁ ସମସ୍ତଙ୍କୁ ମୋର ଅନୁରୋଧ, ଏଇ ଏକତା ହିଁ ସବୁଦିନ ପାଇଁ ବଜାୟ ରଖିଥାନ୍ତୁ। ଲୋକମାନେ ତ ସବୁଦିନ ପରିଶ୍ରମ କରୁଛନ୍ତି, କାମ କରୁଛନ୍ତି, କିନ୍ତୁ କାହାରି ଦୁଃଖ ସୁଖ ସେୟାର କରିବା ପାଇଁ ଏମିତିକା ସମୟ ନଥାଏ। କିନ୍ତୁ ଆଜି ଭଳି ଦିନରେ ଯେ ଗୋଟେ ମାନେ ଆରେଞ୍ଜ କରିପାରିଛନ୍ତି, ମାନେ ଏଇ ଗାଁବାସୀ ଲୋକମାନେ ସମସ୍ତେ ସମସ୍ତଙ୍କର ଦୁଃଖକୁ ସେୟାର କରିବା ପାଇଁ, ସେଇଟା ମୁଁ ବହୁତ ଗର୍ବ ଅନୁଭବ କରୁଛି। ମୋର ଚାକିରି ପିରିୟଡ଼ 10 ବର୍ଷ କଟିଗଲା। 10 ବର୍ଷ ଭିତରେ ମୋର ପୋଷ୍ଟିଂ ବିଭିନ୍ନ ଜାଗାକୁ ହେଇଛି, ହେଲେ ମୁଁ ଏଭଳିଆ ଏକତା କୋଉଠି ଦେଖିନି। ଆଉ ଏଇଭଳିଆ ଏକତାକୁ ମୁଁ ତ 100 ସଲାମ କରିବି। ଯଦି ଏକତା ᱢᱟᱜᱽ ᱨᱮ ᱱᱚᱣᱟ ᱜᱮ ᱠᱚ ᱢᱟᱱᱟᱣ ᱢᱮᱱᱛᱮ᱾ ᱟᱨ ᱱᱚᱝᱠᱟ ᱜᱮ ᱡᱚᱛᱚ ᱫᱤᱱ ᱡᱩᱢᱤᱫ ᱵᱚ ᱛᱟᱦᱮᱱ ᱢᱟ ᱟᱨ ᱱᱚᱝᱠᱟ ᱜᱮ ᱢᱤᱫ ᱴᱷᱮᱱ ᱫᱩᱲᱩᱵ ᱠᱟᱛᱮ ᱡᱚᱢ ᱧᱩ ᱢᱤᱫᱟᱵᱚ, ᱚᱱᱟᱜᱮ ᱟᱹᱞᱤᱧ ᱫᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱱᱚᱝᱠᱟ ᱜᱮ ᱡᱚᱛᱚ ᱫᱤᱱ ᱡᱩᱢᱤᱫ ᱵᱚ ᱛᱟᱦᱮᱱᱟ ᱢᱮᱱᱛᱮ ᱱᱚᱰᱮ ᱜᱮ ᱟᱹᱞᱤᱧᱟᱜ ᱠᱟᱛᱷᱟ ᱫᱚᱞᱤᱧ ᱢᱩᱪᱟᱹᱫᱮᱜᱼᱟ᱾ ᱡᱚᱦᱟᱨ᱾ ᱟᱵᱚᱣᱟᱜ ᱫᱤᱥᱚᱢ ᱠᱟᱱᱟ᱾ ᱫᱤᱠᱩ ᱠᱚ ᱞᱟᱭᱞᱟ ᱟᱵᱚᱱ ᱠᱟᱱᱟ ᱪᱮᱫᱟᱜ? ᱟᱵᱚᱣᱟᱜ ᱢᱚᱡᱚᱛ ᱮᱠᱡᱩᱴ ᱵᱟᱹᱱᱩᱜ ᱛᱮ᱾ ᱥᱚᱨᱦᱟᱭ ᱵᱚᱸᱜᱟ ᱵᱚ ᱥᱚᱨᱦᱟᱭᱚᱜ ᱠᱟᱱᱟ, ᱥᱚᱨᱦᱟᱭ ᱢᱩᱞᱩᱜ ᱠᱷᱚᱱᱟᱜ ᱥᱚᱨᱦᱟᱭ ᱱᱤᱭᱟᱹ ᱫᱷᱟᱹᱵᱤᱡ, ᱵᱚᱸᱜᱟ ᱱᱤᱭᱟᱹ ᱫᱷᱟᱹᱵᱤᱡ᱾ ᱵᱟᱦᱟ ᱵᱚᱸᱜᱟ ᱵᱚ ᱵᱟᱦᱟᱜ ᱠᱟᱱᱟ, ᱢᱩᱨᱩᱫ ᱛᱟᱲᱟ ᱠᱷᱚᱱᱟᱜ ᱯᱩᱨᱟᱹ ᱢᱤᱫᱤᱭᱟᱹ ᱫᱷᱟᱹᱵᱤᱡ ᱮᱠᱷᱮᱱ ᱧᱮᱞ ᱞᱮᱫ ᱠᱚᱣᱟᱞᱤᱧ᱾ ᱫᱤᱱ ᱠᱟᱞᱚᱢ ᱞᱤᱧ ᱪᱟᱞᱟᱣ ᱫᱟᱨᱮ ᱠᱷᱚᱱ 50 ᱠᱤᱞᱳᱢᱤᱴᱟᱨ ᱩᱛᱨᱟ ᱥᱮᱱ ᱱᱤᱭᱟᱹ ᱢᱚᱬᱮ ᱢᱟᱦᱟ ᱫᱚ ᱢᱟᱜᱽ ᱠᱚ ᱵᱚᱸᱜᱟᱭᱟ᱾ ᱜᱚᱴᱟ ᱜᱮ ᱦᱚᱨ ᱛᱮ ᱡᱟᱦᱟᱸ ᱠᱚᱞᱮ ᱧᱮᱞᱮᱜᱼᱟ, ᱡᱚᱛᱚ ᱜᱮ ᱢᱟᱜᱽ ᱠᱚ ᱵᱚᱸᱜᱟᱭ ᱛᱟᱦᱮᱸᱫ᱾ ᱡᱟᱦᱳᱠ, ᱡᱟᱦᱟᱸ ᱛᱮᱦᱮᱧ ᱯᱮ ᱱᱮᱣᱛᱟ ᱠᱮᱫᱟ, ᱱᱮᱣᱛᱟ ᱫᱚᱞᱤᱧ ᱧᱟᱢ ᱞᱮᱫᱟ 2 ᱥᱮᱨᱢᱟ ᱢᱟᱲᱟᱝ ᱡᱟᱦᱟᱸ ᱴᱚᱞᱟ ᱨᱮ ᱛᱩᱯᱩ ᱦᱚᱴᱚ, ᱤᱠᱷᱟᱹᱱ ᱱᱚᱝᱠᱟ ᱨᱟᱹᱥᱠᱟᱹ ᱟᱛᱮ ᱫᱟᱨᱟᱢ ᱫᱟᱜ ᱟᱨ ᱱᱚᱝᱠᱟ ᱥᱟᱡᱟᱣ ᱥᱟᱯᱲᱟᱣ ᱫᱚ ᱵᱟᱭ ᱦᱩᱭ ᱞᱮᱱᱟ᱾ ᱟᱹᱞᱤᱧ ᱞᱤᱧ ᱢᱮᱱᱟ, ᱥᱟᱱᱟᱢ ᱵᱚᱭᱦᱟ ᱵᱩᱦᱤᱱ ᱠᱚ, ᱫᱤᱥᱚᱢ ᱦᱚᱲ ᱠᱚ ᱵᱟᱲᱟᱭ ᱦᱚᱪᱚ ᱠᱚᱣᱟ᱾ ᱟᱹᱞᱤᱧ ᱯᱟᱦᱴᱟ ᱠᱷᱚᱱ ᱞᱤᱧ ᱢᱮᱱᱟ, ᱟᱯᱮ ᱠᱚ ᱡᱩᱫᱤ ᱯᱮ ᱜᱚᱲᱚ ᱟᱹᱞᱤᱧᱟ, ᱯᱤᱲ ᱯᱟᱨᱜᱟᱱᱟ ᱵᱚ ᱵᱟᱲᱟᱭ ᱦᱚᱪᱚᱭᱟ᱾ ᱠᱟᱞᱚᱢ ᱠᱷᱚᱱ ᱫᱚ ᱫᱤᱥᱚᱢ ᱡᱟᱠᱟᱛ ᱦᱚᱲ, ᱳᱰᱤᱥᱟ ᱯᱚᱱᱚᱛ ᱦᱚᱲ, ᱥᱟᱱᱟᱢ ᱟᱹᱛᱩ ᱨᱮᱱ ᱥᱟᱱᱟᱢ ᱵᱚᱭᱦᱟ ᱵᱩᱦᱤᱱ ᱠᱚ, ᱛᱮᱦᱮᱧᱟᱜ ᱫᱤᱱ ᱨᱮ ᱟᱵᱚ ᱵᱤᱨ ᱥᱚᱲᱮ ᱵᱚ ᱡᱚᱢᱟ᱾ ᱛᱮᱦᱮᱧ ᱫᱚ ᱟᱵᱚᱣᱟᱜ ᱮᱛᱚᱦᱚᱵ ᱥᱮᱨᱢᱟ ᱠᱟᱱᱟ᱾ ᱫᱤᱠᱩ ᱠᱚ ᱵᱚ ᱢᱟᱱᱟᱣᱮᱫ ᱛᱟᱦᱮᱸᱫ ᱰᱤᱥᱮᱢᱵᱚᱨ 25, ᱡᱟᱱᱩᱣᱟᱨᱤ 1, ᱚᱠᱚᱭ ᱜᱟᱛᱮ ᱠᱚ ᱥᱟᱶ ᱫᱤᱥᱚᱢ ᱧᱮᱞ ᱠᱚ ᱪᱟᱞᱟᱜ ᱠᱟᱱᱟ, ᱚᱠᱟᱨᱮ ᱰᱮᱢ ᱠᱚ ᱧᱮᱞ ᱠᱮᱜᱼᱟ, ᱚᱸᱰᱮ ᱦᱟᱺᱰᱤ ᱯᱟᱹᱣᱨᱟᱹ ᱠᱚ ᱧᱩᱭᱮᱫᱼᱟ, ᱡᱤᱞ ᱫᱟᱠᱟ ᱠᱚ ᱡᱚᱢᱮᱜᱼᱟ, ᱯᱤᱠᱱᱤᱠ ᱠᱚ ᱢᱮᱛᱟᱜ ᱠᱟᱱᱟ᱾ ᱛᱚ ᱟᱵᱚ ᱫᱚ ᱵᱤᱨ ᱥᱚᱲᱮ, ᱟᱵᱚ ᱢᱟ ᱱᱟᱣᱟ ᱥᱮᱨᱢᱟ ᱫᱚ ᱱᱚᱜᱼᱚᱭ ᱱᱚᱣᱟ ᱛᱮᱦᱮᱧ ᱦᱚᱞᱟ ᱢᱟᱦᱫᱮᱨ ᱟᱢᱵᱟᱵᱟᱹᱥᱭᱟᱹ ᱮᱱᱟ, ᱯᱩᱥ ᱵᱚᱸᱜᱟ ᱨᱮ ᱡᱟᱦᱟᱸ ᱦᱩᱭᱩᱜ ᱠᱟᱱᱟ ᱰᱤᱥᱮᱢᱵᱚᱨ ᱠᱷᱚᱱ ᱡᱟᱱᱩᱣᱟᱨᱤ 1, ᱚᱱᱟ ᱫᱚ ᱫᱤᱠᱩ ᱠᱚᱣᱟᱜ ᱱᱟᱣᱟ ᱥᱮᱨᱢᱟ᱾ ᱤᱠᱷᱟᱹᱱ ᱟᱵᱚᱣᱟᱜ ᱠᱷᱮᱨᱣᱟᱲ ᱠᱚᱣᱟᱜ ᱫᱚ ᱱᱟᱣᱟ ᱥᱮᱨᱢᱟ ᱫᱚ ᱵᱟᱝ ᱠᱟᱱᱟ᱾ ᱱᱟᱣᱟ ᱥᱮᱨᱢᱟ ᱫᱚ ᱛᱮᱦᱮᱧ ᱠᱷᱚᱱ ᱞᱮᱠᱷᱟ ᱮᱦᱚᱵ ᱮᱱᱟ᱾ ᱱᱟᱣᱟ ᱥᱮᱨᱢᱟ ᱵᱚ ᱡᱚᱢ ᱞᱮᱵᱮᱫ ᱛᱤᱭᱳᱜ ᱠᱮᱜᱼᱟ, ᱡᱚᱢ ᱢᱤᱫ ᱟᱵᱚ᱾ ᱛᱚ ᱡᱚᱢ ᱢᱤᱫ ᱥᱚᱲᱮ ᱨᱮ ᱦᱮᱡ ᱠᱟᱛᱮ ᱱᱩᱱᱟᱹᱜ ᱵᱚ ᱨᱟᱹᱥᱠᱟᱹ, ᱱᱩᱱᱟᱹᱜ ᱵᱚ ᱡᱩᱢᱤᱫᱚᱜᱼᱟ ᱢᱮᱱᱛᱮ ᱵᱟᱹᱞᱤᱧ ᱵᱟᱲᱟᱭ ᱞᱮᱫᱼᱟ᱾ ᱡᱟ ᱞᱤᱧ ᱧᱮᱞ ᱠᱮᱜᱼᱟ ᱞᱤᱧ ᱯᱟᱛᱟ ᱯᱟᱲᱥᱟ ᱨᱮ, ᱡᱚᱱᱚᱢ ᱡᱚᱱᱚᱢ ᱱᱚᱣᱟ ᱫᱚ ᱟᱹᱞᱤᱧ ᱯᱟᱦᱴᱟ ᱠᱷᱚᱱ ᱜᱚᱲᱚ ᱥᱚᱦᱚᱫ ᱞᱤᱧ ᱮᱢᱚᱜᱼᱟ᱾ ᱱᱟᱜᱟᱢ ᱛᱟᱦᱮᱱ ᱢᱟ, ᱱᱟᱜᱟᱢ ᱨᱮ ᱵᱟᱹᱭᱥᱟᱹᱣ ᱢᱟ ᱢᱮᱱᱛᱮ ᱞᱤᱧ ᱟᱥᱟᱭᱟ᱾ ᱟᱫᱚ ᱞᱤᱧ ᱢᱮᱱᱟ, ᱧᱩᱛᱩᱢ ᱢᱟ ᱵᱟᱹᱞᱤᱧ ᱵᱟᱲᱟᱭᱟ, ᱦᱩᱰᱤᱧ ᱯᱟᱥᱟ ᱠᱷᱚᱱ ᱡᱟᱦᱟᱸ ᱥᱮᱸᱜᱮᱞ ᱠᱚᱲᱟ ᱠᱤᱱ ᱦᱮᱡ ᱟᱠᱟᱱᱟ, ᱤᱭᱩᱴᱤᱭᱩᱵ ᱨᱮ ᱟᱲᱟᱜᱮᱜᱼᱟ, ᱡᱟᱦᱳᱠ ᱱᱮᱣᱛᱟ ᱠᱟᱛᱮ ᱡᱮ ᱵᱟᱝ ᱱᱮᱣᱛᱟ ᱠᱟᱛᱮ ᱠᱤᱱ ᱦᱮᱡ ᱟᱠᱟᱱᱟ, ᱡᱟᱦᱳᱠ ᱟᱹᱰᱤ ᱟᱹᱰᱤ ᱥᱟᱨᱦᱟᱣ᱾ ᱤᱭᱩᱴᱤᱭᱩᱵ ᱨᱮ ᱟᱲᱟᱜ ᱠᱟᱜ ᱢᱟ, ᱡᱟᱦᱟᱸ ᱛᱤᱱᱟᱹᱜ ᱵᱚ ᱦᱮᱡ ᱟᱠᱟᱱᱟ ᱟᱨ ᱥᱟᱡᱟᱣ ᱥᱟᱯᱲᱟᱣ ᱠᱟᱱᱟ, ᱱᱚᱣᱟ ᱫᱚ ᱫᱤᱥᱚᱢ ᱡᱟᱠᱟᱛ ᱦᱚᱲ, ᱛᱮᱦᱮᱧ ᱵᱷᱟᱨᱚᱛ ᱡᱟᱠᱟᱛ ᱦᱚᱲ, ᱟᱹᱫᱤᱵᱟᱹᱥᱤ ᱥᱟᱶᱛᱮ ᱮᱢᱟᱱ ᱛᱮᱢᱟᱱ ᱡᱟᱹᱛᱤ ᱦᱚᱸᱠᱚ ᱧᱮᱞ ᱢᱟ, ᱱᱚᱰᱮ ᱱᱚᱝᱠᱟ ᱦᱩᱭᱩᱜ ᱠᱟᱱᱟ, ᱱᱚᱝᱠᱟ ᱦᱩᱭᱩᱜ ᱠᱟᱱᱟ ᱟᱨ ᱱᱚᱝᱠᱟ ᱦᱩᱭᱮᱱ ᱛᱮ ᱱᱮᱣᱛᱟ ᱯᱮᱲᱟ ᱠᱚ ᱛᱟᱦᱮᱸ ᱠᱟᱱᱟ ᱟᱨ ᱡᱚᱢ ᱢᱤᱫ, ᱵᱤᱨ ᱥᱚᱲᱮ ᱡᱚᱢ ᱢᱤᱫ ᱦᱩᱭᱮᱱᱟ᱾ ᱟᱵᱚᱣᱟᱜ ᱫᱚ ᱞᱮᱠ ᱯᱤᱲᱦᱤ ᱫᱚ ᱟᱹᱫᱤᱢ ᱠᱷᱮᱨᱣᱟᱲ ᱠᱚᱣᱟᱜ ᱫᱚ ᱡᱚᱛᱚ ᱡᱟᱹᱛᱤ ᱠᱷᱚᱱ ᱟᱞᱟᱜᱽ ᱜᱮᱭᱟ᱾ ᱩᱭᱦᱟᱹᱨ ᱢᱟ ᱛᱟᱵᱚᱱ, ᱡᱩᱫᱤ ᱮᱲᱮ ᱞᱤᱧ ᱨᱚᱲᱮᱜᱼᱟ, ᱱᱟᱹᱭ ᱛᱮᱵᱚ ᱥᱮᱱᱚᱜᱼᱟ, ᱵᱤᱱᱟᱹᱭ ᱠᱟᱠᱚᱣᱟ ᱵᱚ ᱡᱚᱛᱚ ᱦᱚᱲ ᱟᱹᱛᱩ ᱚᱲᱟᱜ ᱨᱮ᱾ ᱯᱮ ᱫᱷᱟᱣ ᱫᱷᱚᱨᱚᱢ ᱰᱟᱠ ᱢᱟᱨᱟᱝ ᱵᱩᱨᱩ ᱧᱩᱛᱩᱢ ᱛᱮᱵᱚ ᱮᱢᱟ᱾ ᱢᱟᱨᱟᱝ ᱵᱩᱨᱩ ᱚᱯᱮᱞ ᱨᱟᱠᱟᱵ ᱵᱚᱱᱟᱭ, ᱜᱟᱰᱟ ᱵᱩᱨᱩ ᱵᱚ ᱯᱟᱨᱚᱢᱟ, ᱱᱟᱹᱭ ᱥᱮᱱᱚᱜ ᱡᱚᱦᱚᱜ ᱯᱮ ᱫᱷᱟᱣ ᱫᱷᱚᱨᱚᱢ ᱰᱟᱠ ᱵᱚ ᱮᱢᱟ᱾ ᱥᱮᱛᱟ ᱵᱟᱯᱞᱟ, ᱵᱟᱦᱟ ᱵᱟᱯᱞᱟ ᱠᱤ ᱵᱟᱯᱞᱟ ᱦᱩᱭᱩᱜ, ᱯᱮ ᱡᱚᱲ ᱵᱚ ᱫᱩᱲᱩᱵ ᱠᱚᱣᱟ᱾ ᱪᱮᱫᱟᱜ? ᱚᱱᱟ ᱨᱮᱱᱟᱜ ᱫᱚ ᱢᱟᱱᱮ ᱢᱮᱱᱟᱜᱼᱟ᱾ ᱡᱟᱦᱟᱸᱭ ᱠᱚᱵᱚ ᱥᱮᱱ ᱟᱠᱟᱱᱟ ᱞᱩᱜᱩ ᱵᱩᱨᱩ, ᱩᱱᱠᱩ ᱦᱚᱸ ᱟᱵᱚᱨᱮᱱ ᱵᱚᱸᱜᱟ ᱜᱮ᱾ ᱱᱤᱛᱚᱜ ᱞᱟᱠᱷ ᱞᱟᱠᱷ ᱦᱚᱲ ᱵᱷᱟᱨᱚᱛ ᱠᱷᱚᱱᱟᱜ ᱵᱟᱦᱨᱮ ᱨᱮᱱ ᱦᱚᱲ ᱠᱚ ᱦᱤᱡᱩᱜ ᱠᱟᱱᱟ ᱟᱵᱚᱨᱮᱱ ᱵᱚᱸᱜᱟ ᱵᱩᱨᱩ ᱴᱷᱮᱱ᱾ ᱟᱹᱞᱤᱧ ᱦᱚᱸ ᱦᱩᱭᱱᱟ, ᱚᱸᱰᱮ ᱩᱱᱠᱤᱱ ᱵᱚᱸᱜᱟ ᱵᱩᱨᱩ ᱴᱷᱮᱱ ᱪᱟᱞᱟᱣ 9-10 ᱥᱟᱞ ᱦᱩᱭᱩᱜ ᱠᱟᱱᱟ᱾ ᱥᱟᱹᱨᱤ ᱥᱟᱨᱡᱚᱢ ᱫᱟᱨᱮ ᱞᱤᱧ ᱧᱮᱞ ᱠᱮᱜᱼᱟ, ᱯᱮᱭᱟ ᱥᱤᱨ ᱦᱟᱱᱛᱮ ᱱᱟᱛᱮ ᱡᱚᱲᱟᱣ ᱢᱮᱱᱟᱜᱼᱟ᱾ ᱯᱮ ᱡᱚᱲ ᱥᱤᱨ ᱥᱚᱢᱟᱱ ᱥᱚᱢᱟᱱ ᱢᱮᱱᱟᱜᱼᱟ᱾ ᱚᱱᱟ ᱛᱮᱧ ᱞᱟᱹᱭᱟ, ᱥᱟᱹᱨᱤ ᱥᱟᱨᱱᱟ ᱫᱷᱚᱨᱚᱢ ᱛᱟᱵᱚ, ᱥᱟᱹᱨᱤ ᱥᱟᱨᱱᱟ ᱵᱩᱴᱟᱹ ᱨᱮ ᱥᱟᱨ ᱠᱚ ᱥᱤᱫᱩᱵ ᱞᱟᱜᱼᱟ᱾ ᱚᱱᱟᱛᱮ ᱟᱵᱚᱣᱟᱜ ᱫᱚ ᱧᱩᱛᱩᱢ ᱟᱠᱟᱱᱟ ᱥᱟᱹᱨᱤ ᱥᱟᱨᱱᱟ ᱫᱷᱚᱨᱚᱢ᱾ ᱥᱟᱹᱨᱤ ᱥᱟᱨᱱᱟ, ᱥᱟᱹᱨᱤ ᱥᱟᱨᱡᱚᱢ ᱧᱮᱞ ᱢᱟ, ᱯᱮ ᱡᱚᱲ ᱫᱚ ᱡᱚᱲᱟ ᱡᱚᱲᱟ ᱥᱤᱨ ᱛᱟᱦᱮᱱᱟ᱾ ᱚᱱᱟᱛᱮ ᱤᱧ ᱢᱮᱱᱟ, ᱟᱵᱚᱣᱟᱜ ᱫᱚ ᱫᱷᱤᱨᱤ ᱫᱟᱨᱮ ᱴᱷᱮᱱ ᱠᱷᱚᱱᱟᱜ, ᱵᱚᱸᱜᱟ ᱵᱩᱨᱩ ᱴᱷᱮᱱ ᱠᱷᱚᱱᱟᱜ ᱥᱟᱹᱜᱟᱹᱭ ᱡᱚᱲᱟᱣ ᱢᱮᱱᱟᱜ ᱛᱮ ᱫᱟᱨᱮ ᱥᱟᱠᱟᱢ ᱨᱮᱦᱚᱸ ᱪᱤᱱᱦᱟᱹ ᱢᱮᱱᱟᱜᱼᱟ᱾ ᱟᱨ ᱡᱟᱹᱥᱛᱤ ᱵᱟᱝ ᱛᱷᱩᱛᱤ ᱠᱟᱛᱮ